ᱡᱚᱦᱟᱨ ᱜᱮ ᱥᱟᱱᱟᱢ ᱠᱚ, ᱛᱮᱦᱮᱧᱟᱜ ᱵᱷᱤᱰᱤᱭᱳ ᱫᱚ ᱥᱟᱱᱟᱢ ᱠᱚᱣᱟᱜ ᱜᱮ ᱥᱟᱹᱜᱩᱱ ᱫᱟᱨᱟᱢ ᱛᱟᱦᱮᱱ ᱠᱟᱱᱟ᱾ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱢᱤᱫᱴᱮᱡ ᱵᱷᱟᱞᱚ ᱥᱮᱛᱟ, ᱤᱢᱯᱳᱨᱴᱮᱰ ᱵᱷᱟᱞᱚ ᱥᱮᱛᱟᱧ ᱩᱫᱩᱜ ᱵᱚᱱ ᱞᱟᱹᱜᱤᱫ, ᱡᱟᱦᱟᱸᱭᱟᱜ ᱠᱟᱴᱟ ᱫᱚ ᱯᱩᱱᱭᱟ ᱫᱚ ᱵᱟᱝ, ᱵᱟᱨᱭᱟ ᱠᱟᱴᱟ ᱢᱮᱱᱟᱜᱼᱟ᱾ ᱦᱮᱸ ᱜᱟᱛᱮ ᱠᱚ, ᱩᱱᱤᱭᱟᱜ ᱠᱟᱴᱟ ᱫᱚ ᱯᱩᱱᱭᱟ ᱫᱚ ᱵᱟᱝ, ᱩᱱᱤᱭᱟᱜ ᱠᱟᱴᱟ ᱫᱚ ᱵᱟᱨᱭᱟ ᱢᱮᱱᱟᱜᱼᱟ᱾ ᱟᱨ ᱤᱢᱯᱳᱨᱴᱮᱰ ᱪᱮᱫᱟᱜ ᱤᱧ ᱢᱮᱱ ᱠᱮᱫᱟ? ᱪᱮᱫᱟᱜ ᱥᱮ ᱩᱱᱤ ᱥᱮᱛᱟ ᱫᱚ, ᱩᱱᱤ ᱵᱷᱟᱞᱚ ᱥᱮᱛᱟ ᱫᱚ ᱵᱟᱝᱞᱟᱫᱮᱥ ᱨᱮᱱ ᱠᱟᱱᱟᱭ᱾ ᱛᱚ ᱦᱩᱭ ᱯᱮ ᱧᱮᱞ ᱫᱟᱲᱮᱭᱟᱭ ᱠᱟᱱ, ᱱᱩᱭ ᱠᱟᱱ ᱜᱮᱭᱟ ᱩᱱᱤ ᱤᱢᱯᱳᱨᱴᱮᱰ ᱵᱟᱝᱞᱟᱫᱮᱥ ᱨᱮᱱ ᱵᱷᱟᱞᱚ ᱥᱮᱛᱟ᱾ ᱛᱚ ᱱᱩᱭ ᱪᱮᱫ ᱮ ᱢᱮᱱᱮᱫ ᱠᱟᱱᱟ, ᱱᱟᱥᱮ ᱟᱸᱡᱚᱢ ᱛᱟᱵᱚᱱ ᱯᱮ᱾ ᱟᱫᱚ ᱚᱞᱪᱤᱠᱤ ᱢᱟ ᱵᱟᱹᱧ ᱯᱟᱲᱦᱟᱣ ᱫᱟᱲᱮᱭᱟᱜ, ᱵᱟᱹᱧ ᱤᱭᱟᱹ ᱫᱟᱲᱮᱭᱟᱜ᱾ ᱛᱚ ᱟᱯᱮ ᱚᱱᱟ ᱚᱞᱪᱤᱠᱤ ᱨᱮ ᱪᱮᱫ? ᱚᱱᱟ ᱚᱞᱪᱤᱠᱤ᱾ ᱚᱞᱪᱤᱠᱤ ᱫᱚ ᱚᱠᱚᱭ ᱪᱮᱫᱟ? ᱚᱞ ᱢᱟ ᱯᱚᱱᱰᱤᱛ ᱨᱚᱜᱷᱩᱱᱟᱛᱷ ᱢᱩᱨᱢᱩ ᱜᱮ ᱤᱭᱟᱹ ᱞᱮᱫ, ᱟᱵᱤᱥᱠᱟᱨ ᱞᱮᱫ, ᱩᱱᱤ ᱜᱮ ᱵᱮᱱᱟᱣ ᱞᱮᱫ, ᱴᱷᱤᱠ ᱥᱮ? ᱮᱠᱷᱚᱱ ᱯᱚᱱᱰᱤᱛ ᱨᱚᱜᱷᱩᱱᱟᱛᱷ ᱢᱩᱨᱢᱩ ᱡᱚᱠᱷᱚᱱ ᱵᱟᱭ ᱡᱟᱱᱟᱢ ᱠᱟᱱ ᱛᱟᱦᱮᱱᱟ, ᱥᱮ ᱱᱚᱣᱟ ᱟᱯᱮᱭᱟᱜ ᱚᱞᱪᱤᱠᱤ ᱡᱚᱠᱷᱚᱱ ᱵᱟᱭ ᱟᱵᱤᱥᱠᱟᱨ ᱠᱟᱫ ᱛᱟᱦᱮᱱᱟ, ᱛᱚᱠᱷᱚᱱ ᱟᱯᱮ ᱫᱚ ᱢᱟᱱᱮ ᱪᱮᱫ ᱥᱟᱱᱛᱟᱲ ᱫᱚ ᱵᱟᱯᱮ ᱛᱟᱦᱮᱸ ᱠᱟᱱᱟ? ᱟᱯᱮ ᱫᱚ ᱠᱤ ᱥᱟᱱᱛᱟᱲ ᱵᱟᱯᱮ ᱛᱟᱦᱮᱸ ᱠᱟᱱᱟ? ᱟᱨᱮ ᱵᱷᱟᱭ, ᱟᱞᱮ ᱢᱟᱞᱮ ᱥᱟᱱᱛᱟᱲ ᱠᱟᱱ ᱜᱮ, ᱠᱤᱱᱛᱩ ᱤᱧ ᱱᱚᱰᱮ ᱰᱟᱣᱩᱴ ᱤᱧ ᱵᱩᱡᱷᱟᱹᱣᱮᱫ ᱠᱟᱱᱟ, ᱟᱢᱮᱢ ᱥᱟᱱᱛᱟᱲ ᱠᱟᱱᱟ ᱥᱮ ᱵᱟᱝ? ᱪᱮᱫᱟᱜ ᱥᱮ ᱵᱟᱝᱞᱟ ᱫᱤᱥᱚᱢ ᱨᱮᱫᱚ ᱥᱚᱝᱠᱚᱨᱟᱭᱚᱱ ᱦᱩᱭ ᱞᱮᱱᱟ, ᱠᱤᱱᱛᱩ ᱛᱚ ᱟᱢ ᱛᱚ ᱯᱷᱮᱨ ᱥᱚᱝᱠᱚᱨᱟᱭᱚᱱ ᱛᱚᱨᱮᱢ ᱵᱟᱝ ᱠᱟᱱᱟ᱾ ᱚᱞᱪᱤᱠᱤ ᱫᱚ ᱚᱠᱚᱭ ᱪᱮᱫᱟ? ᱛᱤᱱᱟᱹᱜ ᱫᱤᱱ ᱞᱟᱦᱟ ᱯᱮ ᱟᱵᱤᱥᱠᱟᱨ? ᱛᱤᱱᱟᱹᱜ ᱵᱚᱪᱷᱚᱨ ᱞᱟᱦᱟ? ᱨᱟᱥᱮᱨ ᱤᱥᱟ ᱱᱟᱞᱦᱟ ᱪᱮᱫ ᱫᱷᱚᱨᱚᱢ ᱛᱟᱦᱮᱸ ᱠᱟᱱ ᱛᱟᱯᱮᱭᱟ? ᱵᱚᱦᱚᱜ ᱨᱮ ᱚᱱᱟ ᱢᱮᱱᱟᱜ ᱜᱮᱭᱟ? ᱦᱚᱲ ᱯᱮ ᱢᱮᱛᱟ ᱠᱚᱣᱟ ᱠᱚᱱᱵᱷᱟᱨᱴᱮᱰ᱾ ᱛᱚ ᱟᱵᱚᱣᱟᱜ ᱞᱤᱯᱤ ᱚᱞᱪᱤᱠᱤ, ᱱᱚᱣᱟ ᱚᱞᱪᱤᱠᱤ ᱨᱮᱱᱟᱜ ᱞᱟᱹᱠᱛᱤ ᱫᱚ ᱱᱚᱣᱟ ᱞᱟᱹᱜᱤᱫ ᱜᱮ ᱯᱟᱲᱟᱣᱱᱟ, ᱪᱮᱫᱟᱜ ᱥᱮ ᱟᱵᱚ ᱥᱟᱱᱛᱟᱲ ᱠᱚᱫᱚ ᱥᱩᱫᱷᱩ ᱵᱷᱟᱨᱚᱛ ᱫᱤᱥᱚᱢ ᱨᱮᱫᱚ ᱵᱟᱹᱱᱩᱜ ᱵᱚᱱᱟ, ᱟᱵᱚ ᱫᱚ ᱮᱴᱟᱜ ᱮᱴᱟᱜ ᱫᱤᱥᱚᱢ ᱨᱮᱦᱚᱸ ᱢᱮᱱᱟᱜ ᱟᱠᱟᱫ ᱵᱚᱱᱟ᱾ ᱛᱚᱵᱮ ᱡᱮᱦᱮᱛᱩ ᱟᱵᱚ ᱚᱞᱚᱜ ᱯᱟᱲᱦᱟᱣ ᱨᱮ ᱩᱱᱟᱹᱜ ᱥᱮᱬᱟ ᱵᱟᱹᱱᱩᱜ ᱵᱚᱱᱟ, ᱟᱵᱚ ᱤᱝᱞᱤᱥ ᱛᱮᱦᱚᱸ ᱨᱚᱲ ᱵᱟᱵᱚᱱ ᱵᱟᱲᱟᱭᱟ, ᱵᱟᱝᱞᱟ ᱛᱮᱦᱚᱸ ᱨᱚᱲ ᱤᱱᱟᱹᱜ ᱵᱷᱟᱹᱜᱤ ᱵᱟᱵᱚᱱ ᱵᱟᱲᱟᱭᱟ, ᱦᱤᱱᱫᱤ ᱛᱮᱦᱚᱸ ᱨᱚᱲ ᱵᱟᱵᱚᱱ ᱵᱟᱲᱟᱭᱟ, ᱛᱚᱵᱮ ᱠᱤᱱᱛᱩ ᱟᱵᱚ ᱫᱚ ᱥᱟᱱᱛᱟᱲ ᱛᱮ ᱨᱚᱲ ᱫᱚ ᱵᱷᱟᱹᱜᱤ ᱠᱟᱛᱮ ᱜᱮᱵᱚᱱ ᱵᱟᱲᱟᱭᱟ᱾ ᱛᱚ ᱱᱚᱣᱟ ᱥᱟᱱᱛᱟᱲ ᱛᱮ ᱨᱚᱲ ᱠᱟᱠᱷᱟᱱᱟᱜ ᱛᱮᱜᱮ ᱟᱵᱚᱣᱟᱜ ᱞᱤᱯᱤ ᱥᱤᱨᱡᱟᱹᱣ ᱠᱟᱜᱼᱟ ᱜᱩᱨᱩ ᱜᱚᱢᱠᱮ, ᱟᱨ ᱡᱟᱛᱮ ᱱᱚᱣᱟ ᱞᱤᱯᱤ ᱛᱟᱞᱟ ᱛᱮᱜᱮ ᱟᱵᱚ ᱵᱚᱱ ᱚᱞ ᱯᱟᱥᱱᱟᱣ ᱫᱟᱲᱮᱭᱟᱜ ᱢᱟ ᱟᱨ ᱵᱚᱱ ᱯᱟᱲᱦᱟᱣ ᱧᱟᱢ ᱫᱟᱲᱮᱭᱟᱜᱼᱟ᱾ ᱟᱨ ᱪᱮᱫᱟᱜ ᱥᱮ ᱟᱭᱳ ᱟᱲᱟᱝ ᱛᱮᱵᱚᱱ ᱚᱞᱚᱜ ᱯᱟᱲᱦᱟᱣ ᱞᱮᱱᱠᱷᱟᱱ ᱫᱚ ᱟᱵᱚ ᱫᱚ ᱩᱥᱟᱹᱨᱟ ᱛᱮᱜᱮ ᱵᱚᱱ ᱪᱮᱫ ᱫᱟᱲᱮᱭᱟᱜᱼᱟ, ᱩᱥᱟᱹᱨᱟ ᱵᱚᱱ ᱵᱩᱡᱷᱟᱹᱣ ᱫᱟᱲᱮᱭᱟᱜᱼᱟ᱾ ᱱᱚᱣᱟ ᱠᱷᱟᱹᱛᱤᱨ ᱛᱮᱜᱮ ᱚᱞᱪᱤᱠᱤ ᱞᱤᱯᱤ ᱨᱮᱱᱟᱜ ᱫᱚ ᱞᱟᱹᱠᱛᱤ ᱦᱩᱭ ᱞᱮᱱᱟ, ᱟᱨ ᱚᱱᱟ ᱠᱷᱟᱹᱛᱤᱨ ᱛᱮᱜᱮ ᱜᱩᱨᱩ ᱜᱚᱢᱠᱮ ᱫᱚ ᱚᱞᱪᱤᱠᱤ ᱞᱤᱯᱤ ᱚᱞ ᱨᱟᱠᱟᱵ ᱞᱮᱜᱼᱟ᱾ ᱛᱚ ᱱᱤᱛᱚᱜ ᱫᱚ ᱟᱵᱚ ᱵᱷᱟᱨᱚᱛ ᱫᱤᱥᱚᱢ ᱨᱮ ᱯᱨᱟᱩᱰ ᱵᱚᱱ ᱯᱷᱤᱞ ᱮᱫ ᱠᱟᱱᱟ, ᱱᱚᱣᱟ ᱞᱟᱹᱜᱩ ᱟᱠᱟᱱᱟ ᱟᱨ ᱥᱚᱨᱠᱟᱨᱤ ᱢᱤᱫᱴᱮᱡ ᱵᱷᱟᱥᱟ ᱠᱟᱱᱟ, ᱛᱚᱵᱮ ᱵᱟᱝᱞᱟᱫᱮᱥ ᱨᱮ ᱵᱟᱝ ᱞᱟᱹᱜᱩ ᱟᱠᱟᱱᱟ᱾ ᱢᱮᱱᱛᱮ ᱟᱢ ᱥᱟᱱᱛᱟᱲ ᱡᱩᱫᱤ ᱠᱟᱱᱟᱢ, ᱛᱟᱦᱞᱮ ᱱᱚᱣᱟ ᱨᱮᱱᱟᱜ ᱯᱨᱟᱩᱰ ᱯᱷᱤᱞ ᱫᱚᱨᱠᱟᱨ ᱛᱟᱢ ᱡᱮ ᱟᱵᱚᱣᱟᱜ ᱦᱚᱸ ᱢᱤᱫᱴᱟᱝ ᱞᱤᱯᱤ ᱢᱮᱱᱟᱜ ᱛᱟᱵᱚᱱᱟ, ᱡᱟᱦᱟᱸ ᱫᱚ ᱚᱞᱪᱤᱠᱤ ᱞᱤᱯᱤ᱾ ᱮᱴᱟᱜ ᱪᱷᱟᱹᱛᱤᱠ ᱡᱟᱹᱛᱤ ᱨᱮᱱ ᱟᱭᱢᱟ ᱱᱚᱝᱠᱟᱱ ᱡᱟᱹᱛᱤ ᱢᱮᱱᱟᱜ ᱠᱚᱣᱟ, ᱛᱚ ᱩᱱᱠᱩᱣᱟᱜ ᱫᱚ ᱵᱷᱟᱥᱟ ᱢᱮᱱᱟᱜ ᱛᱟᱠᱚᱣᱟ, ᱠᱤᱱᱛᱩ ᱩᱱᱠᱩ ᱫᱚ ᱚᱞ ᱵᱟᱹᱱᱩᱜ ᱛᱟᱠᱚᱣᱟ᱾ ᱛᱚ ᱩᱱᱠᱩ ᱫᱚ ᱛᱤᱱᱟᱹᱜ ᱫᱩᱠ ᱠᱚ ᱥᱚᱫᱚᱨᱮᱫ ᱠᱟᱱᱟ ᱱᱚᱣᱟ ᱠᱷᱟᱹᱛᱤᱨ, ᱵᱟᱲᱟᱭ? ᱛᱚ ᱟᱵᱚᱣᱟᱜ ᱫᱚ ᱯᱨᱟᱩᱰ ᱯᱷᱤᱞ ᱨᱮᱱᱟᱜ ᱵᱤᱥᱚᱭ ᱠᱟᱱ ᱛᱟᱵᱚᱱᱟ ᱡᱮ ᱟᱵᱚᱣᱟᱜ ᱨᱚᱲ ᱦᱚᱸ ᱢᱮᱱᱟᱜ ᱛᱟᱵᱚᱱᱟ ᱟᱨ ᱚᱞ ᱦᱚᱸ ᱢᱮᱱᱟᱜ ᱛᱟᱵᱚᱱᱟ᱾ ᱛᱚ ᱤᱧ ᱢᱚᱱᱮᱭᱟ ᱱᱚᱣᱟ ᱜᱮ, ᱡᱟᱦᱟᱸ ᱥᱟᱶᱛᱟ ᱨᱮ ᱛᱟᱦᱮᱸ ᱠᱟᱛᱮ ᱟᱢ ᱛᱮᱦᱮᱧ ᱱᱚᱣᱟ ᱠᱚ ᱠᱟᱛᱷᱟ ᱠᱚᱢ ᱨᱚᱲᱮᱫ ᱠᱟᱱᱟ, ᱡᱟᱦᱟᱸ ᱥᱚᱢᱟᱡᱽ ᱨᱮᱱ ᱦᱚᱲ ᱥᱚᱸᱜᱮ ᱢᱮᱥᱟᱣ ᱟᱠᱟᱱᱟ ᱥᱮᱢ ᱠᱚᱱᱵᱷᱟᱨᱴ ᱟᱠᱟᱱᱟ ᱠᱷᱟᱹᱛᱤᱨ ᱛᱮ ᱡᱟᱦᱟᱸ ᱩᱱᱠᱩ ᱥᱚᱸᱜᱮ ᱢᱮᱥᱟ ᱠᱟᱛᱮ ᱱᱚᱣᱟ ᱡᱤᱱᱤᱥ ᱠᱚᱢ ᱨᱚᱲᱮᱫ ᱠᱟᱱᱟ, ᱠᱤᱱᱛᱩ ᱩᱱᱠᱩ ᱦᱚᱲ ᱴᱷᱮᱱ ᱯᱟᱨᱢᱤᱥᱚᱱ ᱵᱟᱢ ᱦᱟᱛᱟᱣ ᱟᱠᱟᱫᱼᱟ᱾ ᱩᱱᱠᱩ ᱦᱚᱲ ᱫᱚ ᱱᱚᱣᱟ ᱞᱟᱹᱜᱤᱫ ᱱᱚᱣᱟ ᱨᱚᱲ ᱫᱚ ᱵᱟᱠᱚ ᱯᱨᱮᱥᱟᱨᱮᱫ ᱢᱮᱭᱟ, ᱱᱚᱣᱟ ᱫᱚ ᱟᱢ ᱱᱤᱡᱮᱨᱟᱜ ᱢᱚᱱᱮ ᱠᱟᱛᱮ ᱵᱷᱟᱵᱽ ᱠᱟᱛᱮᱢ ᱨᱚᱲᱮᱫ ᱠᱟᱱᱟ᱾ ᱛᱚ ᱤᱧ ᱵᱟᱲᱟᱭ ᱱᱚᱣᱟ, ᱛᱚ ᱤᱧ ᱢᱮᱱᱟ ᱡᱮ ᱱᱮᱠᱥᱴ ᱵᱮᱱᱟᱣ ᱵᱚᱱᱫᱚᱭ ᱢᱮ, ᱣᱟᱨᱱᱤᱝ ᱤᱧ ᱮᱢᱟᱢ ᱠᱟᱱᱟ, ᱵᱟᱝᱠᱷᱟᱱ ᱫᱚ ᱠᱤᱱᱛᱩ ᱟᱹᱰᱤ ᱯᱚᱥᱛᱟᱢ ᱯᱚᱥᱛᱟᱜ᱾ ᱠᱤᱱᱛᱩ ᱵᱟᱝᱞᱟᱫᱮᱥ ᱨᱮᱱ ᱠᱟᱱᱟᱢ, ᱚᱨ ᱛᱩᱫ ᱠᱟᱛᱮ ᱞᱮ ᱟᱹᱜᱩ ᱢᱮᱭᱟ ᱵᱷᱟᱨᱚᱛ ᱫᱤᱥᱚᱢ ᱨᱮ, ᱟᱨ ᱞᱮ ᱟᱹᱭᱠᱟᱹᱣ ᱛᱮᱫ ᱞᱮ ᱧᱟᱢ ᱦᱚᱪᱚ ᱢᱮᱭᱟ᱾ ᱛᱤᱱᱟᱹᱜ ᱫᱤᱱ ᱞᱟᱦᱟ ᱯᱮ ᱟᱹᱵᱤᱥ ᱠᱮᱫᱟ? ᱛᱤᱱᱟᱹᱜ ᱵᱚᱪᱷᱚᱨ ᱞᱟᱦᱟ? ᱮᱲ ᱵᱚᱠᱟ ᱪᱳᱫᱟ ᱠᱟᱱᱟ ᱯᱮ᱾ ᱞᱚᱡᱤᱠ ᱵᱟᱹᱱᱩᱜ ᱛᱟᱯᱮᱭᱟ ᱠᱟᱛᱷᱟ ᱵᱟᱨᱛᱟ ᱨᱮᱭᱟᱜ, ᱟᱨ ᱩᱞᱴᱟᱹ ᱯᱟᱞᱴᱟ ᱯᱮ ᱠᱚᱢᱮᱱᱴᱟ, ᱩᱞᱴᱟᱹ ᱯᱟᱞᱴᱟ ᱯᱮ ᱵᱚᱠᱛᱟᱭᱟ᱾ ᱥᱟᱹᱨᱤ ᱥᱟᱨᱱᱟ ᱞᱟᱦᱟ ᱪᱮᱫ ᱫᱷᱚᱨᱚᱢ ᱛᱟᱦᱮᱸ ᱠᱟᱱ ᱛᱟᱯᱮᱭᱟ? ᱵᱚᱦᱚᱜ ᱨᱮ ᱚᱱᱟ ᱢᱮᱱᱟᱜ ᱜᱮᱭᱟ? ᱦᱚᱲ ᱯᱮ ᱢᱮᱛᱟ ᱠᱚᱣᱟ ᱠᱚᱱᱵᱷᱟᱨᱴᱮᱰ᱾ ᱛᱚ ᱚᱱᱮ ᱚᱱᱠᱟ ᱟᱵᱚ ᱥᱮᱫᱟᱭ ᱠᱷᱚᱱᱟᱜ ᱜᱮᱵᱚᱱ ᱵᱟᱲᱟᱭ ᱠᱟᱜᱼᱟ ᱡᱮ ᱟᱵᱚ ᱠᱚᱫᱚ ᱚᱞᱚᱜ ᱯᱟᱲᱦᱟᱜ ᱨᱮᱱᱟᱜ ᱪᱟᱱᱥ ᱥᱩᱡᱳᱜᱽ ᱫᱚ ᱠᱷᱩᱵ ᱠᱚᱢ ᱜᱮᱵᱚᱱ ᱧᱟᱢ ᱟᱠᱟᱫᱟ᱾ ᱱᱚᱣᱟ ᱚᱞᱚᱜ ᱯᱟᱲᱦᱟᱣ ᱫᱚ ᱪᱮᱛᱟᱱ ᱞᱮᱵᱮᱞ ᱨᱮᱱ, ᱪᱮᱛᱟᱱ ᱡᱟᱹᱛᱤ ᱨᱮᱱ ᱜᱮ ᱡᱟᱦᱟᱸᱭ ᱠᱚ ᱛᱟᱦᱮᱸ ᱠᱟᱱᱟ ᱩᱱᱠᱩ ᱠᱚ ᱚᱞᱚᱜ ᱯᱟᱲᱦᱟᱣ ᱠᱟᱱᱟ᱾ ᱛᱚ ᱱᱤᱛᱚᱜ ᱫᱤᱥᱚᱢ ᱫᱩᱱᱤᱭᱟᱹ 2025 ᱨᱮᱦᱚᱸ ᱦᱮᱡ ᱠᱟᱱ ᱨᱮᱦᱚᱸ ᱟᱵᱚ ᱥᱟᱱᱛᱟᱲ ᱠᱚᱫᱚ ᱠᱤᱱᱛᱩ ᱚᱞᱚᱜ ᱯᱟᱲᱦᱟᱣ ᱞᱮᱠᱟ ᱛᱮᱫᱚ 7% ᱢᱮᱱᱟᱜ ᱵᱚᱱᱟ, 7% ᱵᱚᱱ ᱚᱞᱚᱜ ᱯᱟᱲᱦᱟᱣ ᱠᱟᱱᱟ᱾ ᱵᱟᱹᱠᱤ ᱛᱟᱦᱞᱮ ᱛᱤᱱᱟᱹᱜ ᱦᱚᱲ ᱟᱵᱚ ᱥᱟᱱᱛᱟᱲ ᱢᱮᱱᱟᱜ ᱵᱚᱱᱟ ᱡᱮ ᱵᱟᱵᱚᱱ ᱚᱞᱚᱜ ᱯᱟᱲᱦᱟᱣ ᱠᱟᱱᱟ? ᱚᱱᱠᱟ ᱜᱮ ᱱᱩᱭ ᱡᱟᱦᱟᱸᱭ ᱢᱮᱱᱮᱫ ᱠᱟᱱᱟ ᱡᱮ ᱯᱚᱱᱰᱤᱛ ᱨᱚᱜᱷᱩᱱᱟᱛᱷ ᱢᱩᱨᱢᱩ ᱫᱚ ᱠᱤᱪᱷᱩ ᱫᱤᱱ ᱞᱟᱦᱟ ᱨᱮᱱ ᱠᱟᱱᱟᱭ, ᱱᱚᱣᱟ ᱥᱟᱹᱨᱤ ᱫᱷᱚᱨᱚᱢ ᱥᱟᱨᱱᱟ ᱫᱷᱚᱨᱚᱢ ᱫᱚ ᱠᱤᱪᱷᱩ ᱫᱤᱱ ᱞᱟᱦᱟ ᱨᱮᱱᱟᱜ ᱠᱟᱱᱟ, ᱱᱚᱣᱟ ᱚᱞ ᱪᱤᱠᱤ ᱦᱚᱸ ᱠᱤᱪᱷᱩ ᱞᱟᱦᱟ ᱫᱤᱱ ᱨᱮᱭᱟᱜ ᱠᱟᱱ ᱜᱮᱭᱟ᱾ ᱛᱚ ᱱᱚᱣᱟ ᱨᱮᱱᱟᱜ ᱨᱤᱯᱞᱟᱭ ᱫᱚ ᱱᱚᱣᱟ ᱜᱤᱧ ᱮᱢᱟ ᱡᱮ ᱟᱹᱰᱤ ᱫᱤᱱ ᱞᱟᱦᱟ ᱨᱮᱦᱚᱸ ᱟᱵᱚ ᱚᱱᱮ ᱚᱱᱠᱟ ᱚᱞᱚᱜ ᱯᱟᱲᱦᱟᱣ ᱵᱟᱵᱚᱱ ᱚᱞᱚᱜ ᱯᱟᱲᱦᱟᱣ ᱫᱟᱲᱮ ᱠᱟᱣᱫᱟ ᱛᱟᱦᱮᱱᱟ᱾ ᱟᱨ ᱟᱵᱚ ᱠᱚ ᱢᱮᱱ ᱠᱟᱜᱼᱟ ᱡᱮ ᱚᱞᱚᱜ ᱯᱟᱲᱦᱟᱜ ᱮᱢᱚᱱ ᱢᱤᱫᱴᱮᱡ ᱡᱤᱱᱤᱥ ᱠᱟᱱᱟ ᱡᱮ ᱟᱢ ᱟᱢᱟᱜ ᱢᱮᱫ ᱮ ᱢᱟᱨᱥᱟᱞ ᱛᱟᱢᱟ ᱟᱨ ᱟᱢᱟᱜ ᱢᱚᱱ ᱛᱚᱱ ᱡᱚᱛᱚᱭ ᱢᱟᱨᱥᱟᱞ ᱛᱟᱢᱟ᱾ ᱟᱨ ᱟᱢ ᱡᱟᱦᱟᱸ ᱧᱩᱛ ᱨᱮᱦᱚᱸᱢ ᱠᱚᱭᱚᱜᱼᱟ ᱥᱮ ᱡᱟᱦᱟᱸ ᱧᱩᱛ ᱨᱮ ᱟᱢᱮᱢ ᱛᱟᱦᱮᱱᱟ, ᱠᱟᱲᱟᱝ ᱠᱟᱲᱟᱝ ᱧᱩᱛ ᱨᱮᱦᱚᱸᱢ ᱛᱟᱦᱮᱱᱟ, ᱚᱱᱟ ᱟᱢᱮᱢ ᱢᱟᱨᱥᱟᱞ ᱫᱟᱲᱮᱭᱟᱜᱼᱟ᱾ ᱛᱚᱵᱮ ᱚᱞᱚᱜ ᱯᱟᱲᱦᱟᱣ ᱡᱤᱱᱤᱥ ᱜᱮ ᱡᱩᱫᱤ ᱟᱵᱚ ᱠᱤᱪᱷᱩ ᱫᱤᱱ ᱞᱟᱦᱟ ᱠᱷᱚᱱ ᱜᱮ ᱡᱩᱫᱤ ᱵᱚᱱ ᱧᱟᱢ ᱟᱠᱟᱫᱟ, ᱛᱟᱦᱞᱮ ᱟᱵᱚ ᱢᱚᱫᱽᱫᱷᱮ ᱨᱮ ᱱᱚᱣᱟ ᱡᱟᱦᱟᱸ ᱪᱤᱠᱤ ᱢᱮᱱᱟᱜ ᱟᱠᱟᱫ ᱛᱟᱵᱚᱱᱟ, ᱱᱚᱣᱟ ᱪᱤᱠᱤ ᱫᱚ ᱟᱹᱰᱤ ᱫᱤᱱ ᱞᱟᱦᱟᱨᱮ ᱵᱟᱝ ᱥᱤᱨᱡᱟᱹᱣ ᱨᱮᱱᱟᱜ ᱠᱟᱨᱚᱱ ᱜᱮ ᱠᱟᱱ ᱛᱟᱵᱚᱱᱟ ᱱᱚᱣᱟ ᱜᱮ᱾ ᱟᱵᱚ ᱞᱮᱠᱟᱱ ᱢᱟᱞᱴᱤ ᱴᱮᱞᱮᱱᱴᱮᱰ ᱦᱚᱲ ᱫᱚ ᱡᱟᱦᱟᱸ ᱨᱮᱫᱚ ᱵᱟᱹᱧ ᱧᱮᱞ ᱟᱠᱟᱫ ᱠᱚᱣᱟ ᱥᱮ ᱵᱟᱹᱱᱩᱜ ᱠᱚ ᱛᱟᱵᱚᱱᱟ᱾ ᱟᱵᱚ ᱪᱮᱫ ᱵᱟᱵᱚᱱ ᱵᱟᱲᱟᱭᱟ? ᱟᱵᱚ ᱵᱟᱹᱭᱦᱟᱹᱲ ᱨᱮ ᱠᱟᱹᱢᱤ ᱵᱚᱱ ᱵᱟᱲᱟᱭᱟ, ᱪᱟᱥ ᱟᱵᱟᱫ ᱡᱚᱛᱚ ᱵᱚᱱ ᱵᱟᱲᱟᱭᱟ, ᱠᱟᱨᱠᱷᱟᱱᱟ ᱨᱮ ᱠᱟᱹᱢᱤ ᱵᱚᱱ ᱵᱟᱲᱟᱭᱟ, ᱯᱷᱮᱠᱴᱨᱤ ᱠᱚᱨᱮ, ᱯᱷᱮᱠᱴᱨᱤ ᱠᱟᱨᱠᱷᱟᱱᱟ ᱨᱮ ᱠᱟᱹᱢᱤ ᱵᱚᱱ ᱵᱟᱲᱟᱭᱟ, ᱛᱟᱨᱯᱚᱨᱮ ᱨᱳᱰ ᱰᱟᱦᱟᱨ ᱠᱚᱨᱮᱱᱟᱜ ᱠᱟᱹᱢᱤ ᱵᱚᱱ ᱵᱟᱲᱟᱭᱟ᱾ ᱟᱵᱚ ᱥᱟᱱᱛᱟᱲ ᱥᱤᱝᱜᱟᱨ ᱠᱟᱱᱟ ᱵᱚᱱ, ᱟᱵᱚ ᱢᱤᱭᱩᱡᱤᱥᱤᱭᱟᱱ ᱠᱟᱱᱟ ᱵᱚᱱ, ᱟᱵᱚ ᱵᱷᱤᱰᱤᱭᱳ ᱵᱚᱱ ᱵᱮᱱᱟᱣ ᱫᱟᱲᱮᱭᱟᱜᱼᱟ, ᱟᱵᱚ ᱥᱳᱥᱟᱞ ᱢᱤᱰᱤᱭᱟ ᱨᱮᱵᱚᱱ ᱵᱷᱟᱭᱨᱟᱞ ᱫᱟᱲᱮᱭᱟᱜᱼᱟ᱾ ᱟᱵᱚ ᱪᱮᱫ ᱵᱟᱵᱚᱱ ᱪᱮᱠᱟ ᱫᱟᱲᱮᱭᱟᱜ ᱠᱟᱱᱟ? ᱟᱵᱚ ᱡᱚᱛᱚ ᱜᱮᱵᱚᱱ ᱪᱮᱠᱟ ᱫᱟᱲᱮᱭᱟᱜ ᱠᱟᱱᱟ᱾ ᱛᱚ ᱟᱵᱚ ᱴᱷᱮᱱ ᱩᱱ ᱡᱚᱠᱷᱚᱱ ᱚᱯᱚᱨᱪᱩᱱᱤᱴᱤ ᱵᱟᱝ ᱛᱟᱦᱮᱸ ᱠᱟᱱᱟ, ᱢᱮᱱᱛᱮ ᱱᱤᱛᱚᱜ ᱟᱵᱚ ᱴᱷᱮᱱ ᱚᱯᱚᱨᱪᱩᱱᱤᱴᱤ ᱢᱮᱱᱟᱜᱼᱟ᱾ ᱛᱚ ᱟᱢ ᱵᱚᱭᱦᱟ, ᱞᱩᱲᱭᱩᱜ ᱵᱚᱭᱦᱟ, ᱵᱮᱥᱛᱮ ᱵᱟᱰᱟᱭ ᱢᱮ, ᱵᱮᱥᱛᱮ ᱵᱩᱡᱷᱟᱹᱣ ᱢᱮ, ᱟᱨ ᱡᱟᱦᱟᱱᱟᱜ ᱠᱤᱪᱷᱩ ᱢᱮᱱ ᱞᱟᱦᱟᱨᱮ ᱟᱯᱮ ᱥᱚᱢᱟᱡᱽ ᱨᱮᱦᱚᱸ ᱚᱱᱟ ᱜᱟᱞᱢᱟᱨᱟᱣ ᱩᱨᱤᱡ ᱯᱮ᱾ ᱵᱟᱝᱠᱷᱟᱱ ᱟᱢ ᱚᱠᱟ ᱥᱚᱢᱟᱡᱽ ᱛᱟᱞᱟ ᱠᱷᱚᱱ ᱱᱚᱣᱟ ᱵᱷᱤᱰᱤᱭᱳᱢ ᱵᱮᱱᱟᱣᱮᱫ ᱠᱟᱱᱟ, ᱚᱠᱟ ᱥᱚᱢᱟᱡᱽ ᱨᱮᱱ ᱦᱚᱲᱮᱢ ᱞᱟᱹᱭᱮᱫ ᱠᱟᱱᱟ, ᱚᱱᱟ ᱥᱚᱢᱟᱡᱽ ᱨᱮᱱ ᱦᱚᱲ ᱦᱚᱸ ᱟᱢ ᱵᱟᱭ ᱜᱚᱲᱚ ᱟᱢᱟ᱾ ᱯᱚᱱᱰᱤᱛ ᱨᱚᱜᱷᱩᱱᱟᱛᱷ ᱢᱩᱨᱢᱩ ᱡᱚᱠᱷᱚᱱ ᱵᱟᱭ ᱡᱟᱱᱟᱢ ᱠᱟᱱ ᱛᱟᱦᱮᱱᱟ, ᱥᱮ ᱱᱚᱣᱟ ᱟᱯᱮᱭᱟᱜ ᱚᱞᱪᱤᱠᱤ ᱡᱚᱠᱷᱚᱱ ᱵᱟᱭ ᱟᱵᱤᱥᱠᱟᱨ ᱠᱟᱫ ᱛᱟᱦᱮᱱᱟ, ᱛᱚᱠᱷᱚᱱ ᱟᱯᱮ ᱫᱚ ᱢᱟᱱᱮ ᱪᱮᱫ ᱥᱟᱱᱛᱟᱲ ᱫᱚ ᱵᱟᱯᱮ ᱛᱟᱦᱮᱸ ᱠᱟᱱᱟ? ᱮᱲᱮ ᱵᱚᱠᱟ ᱪᱳᱫᱟ ᱠᱟᱱᱟ ᱯᱮ᱾ ᱟᱸᱡᱚᱢ ᱯᱮ ᱠᱷᱟᱹᱭᱩᱜ ᱰᱮ ᱜᱤᱫᱽᱨᱟᱹ ᱠᱚ, ᱚᱱᱟ ᱫᱚ ᱢᱚᱡᱽ ᱛᱮᱫᱚ ᱵᱟᱹᱧ ᱩᱪᱪᱟᱨᱚᱱ ᱞᱮᱫᱟ, ᱛᱮᱜᱮ ᱵᱩᱡᱷᱟᱹᱣ ᱦᱟᱛᱟᱣ ᱯᱮ, ᱴᱷᱤᱠ ᱜᱮᱭᱟ? ᱛᱚ ᱜᱟᱛᱮ ᱠᱚ, ᱱᱩᱭᱟᱜ ᱵᱷᱤᱰᱤᱭᱳ ᱧᱮᱞᱛᱮ ᱢᱤᱫᱴᱮᱱ ᱠᱟᱛᱷᱟᱧ ᱫᱤᱥᱟᱹ ᱠᱮᱜᱼᱟ᱾ ᱟᱹᱰᱤ ᱫᱤᱱ ᱞᱟᱦᱟᱨᱮ ᱢᱤᱫᱴᱮᱱ ᱫᱟᱫᱟ ᱦᱚᱲ ᱱᱚᱣᱟ ᱠᱤᱥᱟᱹᱭ ᱟᱸᱡᱚᱢ ᱫᱤᱧ ᱛᱟᱦᱮᱱᱚᱜᱼᱟ, ᱚᱱᱟ ᱠᱤᱥᱟᱹ ᱜᱮ ᱟᱯᱮ ᱛᱟᱞᱟᱨᱮᱧ ᱟᱸᱡᱚᱢ ᱯᱮ ᱠᱟᱱᱟ᱾ ᱪᱮᱫᱟᱜ ᱥᱮ ᱱᱚᱰᱮ ᱱᱚᱣᱟ ᱠᱤᱥᱟᱹ ᱨᱮ ᱟᱹᱰᱤ ᱜᱟᱱ ᱵᱩᱡᱷᱟᱹᱣ ᱞᱮᱠᱟᱱ ᱡᱤᱱᱤᱥ ᱢᱮᱱᱟᱜ ᱠᱟᱫᱟ, ᱚᱱᱟ ᱠᱷᱟᱹᱛᱤᱨ ᱛᱮᱜᱮᱧ ᱟᱸᱡᱚᱢ ᱦᱚᱪᱚᱭᱮᱫ ᱯᱮᱭᱟ, ᱴᱷᱤᱠ ᱜᱮᱭᱟ? ᱛᱚ ᱵᱟᱨᱭᱟ ᱫᱳᱥᱛᱚ ᱠᱤᱱ ᱛᱟᱦᱮᱸ ᱠᱟᱱᱟ, ᱢᱟᱱᱮ ᱵᱟᱨᱭᱟ ᱵᱚᱱᱫᱷᱩ ᱠᱤᱱ ᱛᱟᱦᱮᱸ ᱠᱟᱱᱟ, ᱡᱟᱦᱟᱸᱭ ᱠᱤᱱᱟᱜ ᱧᱩᱛᱩᱢ ᱫᱚ, ᱢᱤᱫ ᱦᱚᱲᱟᱜ ᱧᱩᱛᱩᱢ ᱫᱚ ᱵᱤᱢᱚᱞ ᱟᱨ ᱢᱤᱫ ᱦᱚᱲᱟᱜ ᱧᱩᱛᱩᱢ ᱫᱚ ᱠᱚᱢᱚᱞ᱾ ᱛᱚ ᱵᱤᱢᱚᱞ ᱟᱨ ᱠᱚᱢᱚᱞ ᱱᱩᱠᱤᱱ ᱫᱚ ᱠᱟᱹᱴᱤᱡ ᱠᱷᱚᱱᱟᱜ ᱜᱮ ᱢᱤᱫ ᱛᱮᱠᱤᱱ ᱚᱞᱚᱜ ᱯᱟᱲᱦᱟᱜ ᱠᱟᱱᱟ, ᱟᱨ ᱚᱞᱚᱜ ᱯᱟᱲᱦᱟᱣ ᱫᱚ ᱢᱚᱰᱟᱨᱱ ᱥᱠᱩᱞ ᱨᱮ, ᱡᱟᱦᱟᱸ ᱫᱚ ᱤᱝᱞᱤᱥ ᱢᱤᱰᱤᱭᱟᱢ ᱥᱠᱩᱞ ᱠᱚ ᱠᱟᱱ, ᱚᱱᱟ ᱠᱚ ᱥᱠᱩᱞ ᱨᱮᱠᱤᱱ ᱯᱟᱲᱦᱟᱜ ᱠᱟᱱᱟ᱾ ᱛᱚ ᱚᱱᱟ ᱥᱠᱩᱞ ᱨᱮᱫᱚ ᱡᱚᱛᱚ ᱦᱚᱲ VIP ᱨᱮᱱ ᱜᱤᱫᱽᱨᱟᱹ ᱜᱮᱠᱚ ᱯᱟᱲᱦᱟᱜ ᱠᱟᱱᱟ, ᱚᱞᱚᱜ ᱯᱟᱲᱦᱟᱜ ᱠᱟᱱᱟ ᱠᱚ᱾ ᱛᱚ ᱵᱤᱢᱚᱞ ᱨᱮᱱ ᱟᱡ ᱜᱚᱜᱚ ᱫᱚ ᱧᱮᱞᱛᱮ ᱟᱹᱰᱤ ᱜᱮ ᱵᱮᱥᱟ, ᱟᱹᱰᱤ ᱜᱮ ᱪᱮᱦᱨᱟ ᱜᱮᱭᱟ, ᱠᱤᱱᱛᱩ ᱠᱚᱢᱚᱞ ᱨᱮᱱ ᱟᱡ ᱜᱚᱜᱚ ᱫᱚ ᱧᱮᱞᱛᱮ ᱛᱮᱢᱚᱱ ᱫᱚ ᱵᱟᱭ ᱢᱚᱡᱟ᱾ ᱛᱚ ᱱᱩᱭ ᱠᱚᱢᱚᱞ ᱫᱚ ᱪᱮᱫ ᱮ ᱪᱮᱠᱟᱭᱟ? ᱵᱤᱢᱚᱞ ᱨᱮᱱ ᱟᱡ ᱜᱚᱜᱚ ᱜᱮ ᱥᱚᱵ ᱥᱚᱢᱚᱭ ᱜᱚᱜᱚ ᱠᱟᱛᱮ ᱦᱚᱦᱚᱭᱟ, ᱟᱡ ᱜᱚᱜᱚ ᱫᱚ ᱠᱤᱱᱛᱩ ᱜᱚᱜᱚ ᱠᱟᱛᱮ ᱵᱟᱭ ᱦᱚᱦᱚᱭᱟ᱾ ᱪᱮᱫᱟᱜ ᱥᱮ ᱢᱚᱰᱟᱨᱱ ᱥᱠᱩᱞ ᱠᱚᱨᱮ ᱜᱟᱨᱡᱮᱱ ᱢᱤᱴᱤᱝ ᱡᱟᱹᱥᱛᱤ ᱵᱷᱟᱜᱽ ᱜᱮ ᱦᱩᱭᱩᱜᱼᱟ, ᱟᱨ ᱠᱚᱢᱚᱞ ᱫᱚ ᱞᱟᱡᱟᱣ ᱛᱮ ᱟᱡ ᱜᱚᱜᱚ ᱫᱚ ᱵᱟᱭ ᱦᱚᱦᱚᱭᱟ᱾ ᱢᱟᱱᱮ ᱟᱡ ᱜᱚᱜᱚ ᱫᱚ ᱧᱮᱞᱛᱮ ᱱᱟᱥᱮᱭᱟᱜ ᱜᱨᱟᱢᱢᱚ ᱴᱟᱭᱤᱯ, ᱟᱛᱳ ᱚᱲᱟᱜ ᱨᱮᱱ ᱜᱚᱜᱚ ᱛᱟᱠᱚ ᱡᱮᱢᱚᱱ ᱠᱚ ᱧᱮᱞᱚᱜᱼᱟ, ᱟᱨ ᱥᱚᱦᱚᱨ ᱨᱮᱱ ᱜᱚᱜᱚ ᱛᱟᱠᱚ ᱫᱚ ᱵᱤᱢᱚᱞ ᱨᱮᱱ ᱟᱡ ᱜᱚᱜᱚ ᱡᱮᱢᱚᱱ ᱧᱮᱞᱚᱜ ᱠᱟᱱ ᱚᱱᱠᱟ᱾ ᱛᱚ ᱚᱱᱟ ᱠᱷᱟᱹᱛᱤᱨ ᱛᱮ ᱥᱠᱩᱞ ᱠᱚᱨᱮ ᱫᱚ ᱯᱚᱨᱤᱪᱚᱭ ᱮᱢᱮᱫ ᱠᱟᱱᱟ ᱡᱮ ᱵᱤᱢᱚᱞ ᱟᱡ ᱜᱚᱜᱚ ᱫᱚ ᱟᱡ ᱜᱚᱜᱚ ᱠᱟᱱᱟᱭ᱾ ᱛᱚ ᱵᱤᱢᱚᱞ ᱟᱡ ᱜᱚᱜᱚ ᱜᱮ ᱜᱚᱜᱚ ᱠᱟᱛᱮ ᱦᱚᱦᱚᱭᱟ, ᱟᱡ ᱜᱚᱜᱚ ᱫᱚ ᱜᱚᱜᱚ ᱠᱟᱛᱮ ᱵᱟᱭ ᱦᱚᱦᱚᱭᱟ᱾ ᱛᱚ ᱢᱚᱰᱟᱨᱱ ᱥᱠᱩᱞ ᱠᱟᱱᱟ, ᱜᱟᱨᱡᱮᱱ ᱢᱤᱴᱤᱝ ᱠᱚ ᱦᱩᱭᱩᱜ ᱠᱟᱱᱟ᱾ ᱛᱚ ᱜᱟᱨᱡᱮᱱ ᱢᱤᱴᱤᱝ ᱨᱮ ᱚᱱᱠᱟ ᱜᱮ ᱵᱤᱢᱚᱞ ᱟᱡ ᱜᱚᱜᱚ ᱦᱮᱡ ᱟᱠᱟᱱᱟ, ᱠᱤᱱᱛᱩ ᱠᱚᱢᱚᱞ ᱫᱚ ᱟᱡ ᱜᱚᱜᱚ ᱵᱟᱭ ᱦᱚᱦᱚ ᱟᱠᱟᱫᱮᱭᱟ᱾ ᱟᱫᱚ ᱠᱞᱟᱥᱢᱮᱴ ᱜᱮ ᱢᱤᱫᱴᱮᱱ ᱠᱩᱲᱤ ᱜᱤᱫᱽᱨᱟᱹ ᱡᱟᱦᱟᱸᱭ ᱫᱚᱭ ᱠᱩᱞᱤᱭᱮᱫᱮ ᱠᱟᱱᱟ ᱠᱚᱢᱚᱞ, ᱡᱮ, "ᱠᱚᱢᱚᱞ, ᱟᱢ ᱜᱚ ᱫᱚ ᱵᱟᱭ ᱦᱮᱡ ᱟᱠᱟᱱᱟ ᱢᱤᱴᱤᱝ ᱨᱮ?" ᱟᱫᱚ ᱠᱚᱢᱚᱞᱮ ᱢᱮᱱᱮᱫ ᱠᱟᱱᱟ, "ᱵᱟᱝ, ᱤᱧ ᱜᱚ ᱢᱟᱭ ᱦᱮᱡ ᱟᱠᱟᱱ ᱜᱮ, ᱚᱠᱚᱭ ᱞᱟᱹᱭᱟᱢ ᱠᱟᱱᱟ ᱵᱟᱭ ᱦᱮᱡ ᱟᱠᱟᱱᱟ?" ᱛᱚ ᱢᱮᱱᱫᱟ, "ᱦᱟᱹᱱᱤ ᱤᱧ ᱜᱚᱜᱚᱭ ᱦᱮᱡ ᱟᱠᱟᱱ, ᱧᱮᱞᱮ ᱢᱮ᱾" ᱟᱫᱚ ᱩᱱᱤ ᱠᱩᱲᱤᱭ ᱢᱮᱱᱮᱫ ᱠᱟᱱᱟ, "ᱵᱟᱝ, ᱩᱱᱤ ᱛᱚ ᱵᱤᱢᱚᱞ ᱨᱮᱱ ᱟᱡ ᱜᱚᱜᱚ ᱠᱟᱱᱟᱭ᱾" ᱟᱫᱚ ᱩᱱᱤ ᱫᱚ, "ᱵᱟᱝ, ᱩᱱᱤ ᱫᱚ ᱵᱤᱢᱚᱞ ᱨᱮᱱ ᱟᱡ ᱜᱚᱜᱚ ᱠᱟᱱᱟᱭ, ᱠᱤᱱᱛᱩ ᱤᱧ ᱜᱚᱜᱚ ᱦᱚᱸ ᱠᱟᱱᱟᱭ᱾ ᱟᱫᱚ ᱟᱢ ᱜᱚ ᱫᱚ ᱡᱩᱫᱟᱹᱭᱤᱡ ᱫᱚᱭ ᱵᱟᱝ ᱠᱟᱱᱟ?" "ᱵᱟᱝ, ᱵᱟᱝ, ᱤᱧ ᱜᱚ ᱫᱚ ᱩᱱᱤᱭᱤᱡ ᱠᱟᱱᱟᱭ᱾" ᱠᱤᱱᱛᱩ ᱠᱚᱢᱚᱞ ᱱᱚᱰᱮ ᱢᱮᱱ ᱨᱮᱱᱟᱜ ᱠᱟᱨᱚᱱ ᱫᱚ ᱱᱚᱣᱟ ᱜᱮ, ᱞᱟᱡᱟᱣ ᱛᱮᱜᱮ ᱱᱚᱣᱟ ᱠᱟᱛᱷᱟ ᱫᱚᱭ ᱢᱮᱱ ᱦᱚᱪᱚᱭᱮᱫ ᱠᱟᱱᱟ᱾ ᱛᱚ ᱩᱱᱤ ᱚᱱᱟ ᱦᱤᱞᱳᱜ ᱦᱚᱸ ᱡᱟᱦᱟᱸ ᱞᱮᱠᱟᱛᱮ ᱯᱟᱥ ᱠᱟᱴᱟᱣ ᱠᱟᱛᱮ ᱚᱸᱰᱮ ᱠᱷᱚᱱᱟᱜ ᱦᱮᱡ ᱮᱱᱟ ᱚᱲᱟᱜ ᱛᱮ᱾ ᱟᱫᱚ ᱠᱟᱛᱷᱟ ᱫᱚ ᱱᱚᱣᱟ ᱵᱷᱤᱰᱤᱭᱳ ᱨᱮ ᱱᱚᱣᱟ ᱜᱤᱧ ᱢᱮᱱ ᱦᱚᱪᱚᱭᱮᱫ ᱠᱟᱱᱟ ᱡᱮ ᱠᱚᱢᱚᱞ ᱫᱚ ᱟᱡ ᱜᱚᱜᱚ ᱤᱱᱟᱹᱜ ᱢᱚᱡᱽ ᱵᱟᱭ ᱧᱮᱞᱚᱜ ᱠᱟᱱ ᱠᱷᱟᱹᱛᱤᱨ ᱛᱮ ᱠᱚᱢᱚᱞ ᱫᱚ ᱟᱡ ᱜᱚᱜᱚ ᱫᱚ ᱜᱚᱜᱚ ᱛᱮ ᱵᱟᱭ ᱦᱚᱦᱚᱣᱟᱭ ᱠᱟᱱᱟ᱾ ᱠᱤᱱᱛᱩ ᱵᱤᱢᱚᱞ ᱟᱡ ᱜᱚ ᱟᱹᱰᱤ ᱢᱚᱡᱽ ᱮ ᱧᱮᱞᱚᱜ ᱠᱟᱱ ᱠᱷᱟᱹᱛᱤᱨ ᱛᱮᱜᱮ ᱩᱱᱤ ᱫᱚ ᱦᱚᱲ ᱛᱟᱞᱟᱨᱮ ᱯᱨᱚᱥᱚᱝᱥᱟ ᱦᱩᱭᱩᱜᱼᱟ, ᱱᱟᱢ ᱦᱩᱭᱩᱜ ᱛᱟᱭᱟ, ᱧᱩᱛᱩᱢ ᱦᱩᱭᱩᱜ ᱛᱟᱭᱟ, ᱡᱮᱦᱮᱛᱩ ᱢᱚᱰᱟᱨᱱ ᱥᱠᱩᱞ ᱨᱮ ᱯᱟᱲᱦᱟᱜ ᱠᱟᱱᱟ᱾ ᱚᱱᱟ ᱠᱷᱟᱹᱛᱤᱨ ᱛᱮ ᱩᱱᱤ ᱫᱚ ᱵᱤᱢᱚᱞ ᱟᱡ ᱜᱚᱜᱚ ᱜᱮ ᱜᱚᱜᱚ ᱠᱟᱛᱮ ᱟᱫᱚ ᱢᱚᱨᱟᱞ ᱚᱯᱷ the story ᱫᱚ ᱱᱚᱣᱟ ᱜᱮ ᱡᱮ ᱜᱚᱜᱚ ᱫᱚ ᱡᱟᱦᱟᱸ ᱞᱮᱠᱟ ᱜᱮ ᱧᱮᱞᱚᱜ, ᱜᱚᱜᱚ ᱫᱚᱭ ᱜᱚᱜᱚ ᱠᱟᱱ ᱜᱮᱭᱟ᱾ ᱟᱨ ᱮᱴᱟᱜ ᱦᱚᱲ ᱨᱮᱱ ᱜᱚᱜᱚ ᱫᱚ ᱮᱴᱟᱜ ᱦᱚᱲ ᱨᱮᱱ ᱜᱚᱜᱚ ᱠᱟᱱ ᱜᱮᱭᱟ, ᱟᱢ ᱨᱮᱱ ᱜᱚᱜᱚ ᱫᱚᱭ ᱵᱟᱝ ᱠᱟᱱᱟ᱾ ᱛᱚ ᱱᱚᱣᱟ ᱵᱷᱤᱰᱤᱭᱳ ᱨᱮ ᱱᱚᱣᱟ ᱠᱤᱥᱟᱹ ᱢᱮᱱ ᱨᱮᱱᱟᱜ ᱠᱟᱨᱚᱱ ᱫᱚ ᱱᱚᱣᱟ ᱜᱮ, ᱛᱤᱦᱤᱧ ᱡᱟᱦᱟᱸᱭ ᱱᱩᱭ ᱵᱟᱝᱞᱟ ᱫᱤᱥᱚᱢ ᱨᱮᱱ ᱱᱩᱭ ᱵᱷᱟᱞᱚ ᱥᱮᱛᱟ ᱡᱟᱦᱟᱸ ᱠᱚᱭ ᱨᱚᱲᱮᱫ ᱠᱟᱱᱟᱭ, ᱱᱩᱭ ᱢᱮᱱᱮᱫ ᱠᱟᱱᱟᱭ ᱨᱤᱥᱮᱱᱴᱞᱤ ᱱᱚᱣᱟ ᱥᱟᱹᱨᱤ ᱫᱷᱚᱨᱚᱢ ᱥᱟᱨᱱᱟ ᱫᱷᱚᱨᱚᱢ ᱦᱮᱡ ᱟᱠᱟᱱᱟ, ᱤᱱᱟᱹᱜ ᱫᱤᱱ ᱫᱚ ᱟᱯᱮᱭᱟᱜ ᱫᱷᱚᱨᱚᱢ ᱫᱚ ᱚᱠᱟᱨᱮ ᱛᱟᱦᱮᱸ ᱠᱟᱱᱟ? ᱛᱚ ᱩᱱᱤ ᱫᱚ ᱱᱚᱣᱟ ᱜᱤᱧ ᱢᱮᱛᱟᱭᱟ ᱡᱮ ᱟᱢ ᱫᱚ ᱚᱱᱮ ᱚᱱᱠᱟ ᱩᱱᱤ ᱠᱚᱢᱚᱞ ᱞᱮᱠᱟ, ᱟᱢ ᱫᱚ ᱟᱢ ᱜᱚᱜᱚ ᱵᱟᱢ ᱦᱚᱦᱚᱣᱟᱭ ᱠᱟᱱᱟ ᱜᱚᱜᱚ ᱠᱟᱛᱮ, ᱟᱢ ᱫᱚ ᱵᱤᱢᱚᱞ ᱟᱡ ᱜᱚᱜᱚ ᱜᱮ ᱜᱚᱜᱚ ᱠᱟᱛᱮᱢ ᱦᱚᱦᱚᱣᱟᱭ ᱠᱟᱱᱟ᱾ ᱛᱮᱦᱤᱧ ᱟᱢ ᱡᱟᱦᱟᱸ ᱫᱷᱚᱨᱚᱢ ᱨᱮᱢ ᱠᱚᱱᱵᱷᱟᱨᱴ ᱠᱟᱱᱟ, ᱵᱟᱹᱧ ᱮᱜᱮᱨ ᱫᱤ ᱠᱟᱱᱟ ᱚᱱᱟ ᱫᱷᱚᱨᱚᱢ ᱨᱮ ᱡᱟᱦᱟᱸᱭ ᱠᱚ ᱪᱟᱞᱟᱣ ᱟᱠᱟᱱ, ᱥᱮ ᱚᱱᱟ ᱫᱷᱚᱨᱚᱢ ᱨᱮ ᱟᱢ ᱪᱟᱞᱟᱣ ᱟᱠᱟᱱ ᱛᱮ ᱚᱱᱟ ᱫᱷᱚᱨᱚᱢ ᱨᱮᱱ ᱦᱚᱲᱤᱧ ᱮᱜᱮᱨ ᱠᱚᱣᱟ, ᱚᱱᱟ ᱫᱚ ᱵᱟᱝ, ᱠᱤᱱᱛᱩ ᱟᱢᱤᱧ ᱮᱜᱮᱨ ᱢᱮᱭᱟ᱾ ᱪᱮᱫᱟᱜ ᱤᱧ ᱮᱜᱮᱨ ᱢᱮᱭᱟ? ᱡᱮ ᱟᱢ ᱛᱮᱦᱤᱧ ᱡᱟᱦᱟᱸ ᱫᱷᱚᱨᱚᱢ ᱨᱮᱢ ᱪᱟᱞᱟᱣ ᱟᱠᱟᱱᱟ, ᱡᱟᱦᱟᱸ ᱫᱷᱚᱨᱚᱢ ᱨᱮᱱᱟᱜ ᱥᱤᱠᱠᱷᱟᱢ ᱦᱟᱛᱟᱣ ᱟᱠᱟᱫᱼᱟ, ᱛᱚ ᱚᱱᱟ ᱫᱷᱚᱨᱚᱢ ᱨᱮᱜᱮ ᱱᱚᱣᱟᱭ ᱪᱮᱫ ᱟᱢ ᱠᱟᱱᱟ ᱡᱮ ᱮᱴᱟᱜ ᱫᱷᱚᱨᱚᱢ ᱨᱮᱱ ᱦᱚᱲ ᱟᱢ ᱮᱜᱮᱨ ᱠᱚᱢ? ᱱᱤᱥᱪᱚᱭ ᱵᱟᱝ᱾ ᱛᱚᱵᱮ ᱟᱢ ᱚᱠᱟ ᱢᱚᱪᱟᱛᱮ ᱱᱚᱣᱟ ᱠᱟᱛᱷᱟ ᱫᱚᱢ ᱨᱚᱲᱮᱫ ᱠᱟᱱᱟ? ᱟᱢ ᱞᱟᱹᱜᱤᱫ ᱛᱮᱜᱮ, ᱤᱧ ᱢᱮᱱᱟ ᱡᱮ ᱟᱢ ᱞᱟᱹᱜᱤᱫ ᱛᱮᱜᱮ ᱟᱢ ᱡᱟᱦᱟᱸ ᱫᱷᱚᱨᱚᱢ ᱨᱮᱢ ᱠᱚᱱᱵᱷᱟᱨᱴ ᱠᱟᱱᱟ, ᱚᱱᱟ ᱫᱷᱚᱨᱚᱢ ᱨᱮᱱ ᱦᱚᱲ ᱮᱜᱮᱨ ᱠᱚ ᱛᱮᱦᱤᱧ ᱠᱚ ᱡᱚᱢᱮᱫ ᱠᱟᱱᱟ ᱮᱴᱟᱜ ᱫᱷᱚᱨᱚᱢ ᱨᱮᱱ ᱦᱚᱲ ᱴᱷᱮᱱ, ᱦᱤᱱᱫᱩ ᱫᱷᱚᱨᱚᱢ ᱨᱮᱱ, ᱢᱩᱥᱞᱟᱹ ᱫᱷᱚᱨᱚᱢ ᱨᱮᱱ, ᱥᱮ ᱟᱵᱚ ᱟᱹᱫᱤᱵᱟᱹᱥᱤ ᱥᱟᱱᱛᱟᱲ ᱠᱚ ᱥᱟᱹᱨᱤ ᱥᱟᱨᱱᱟ ᱫᱷᱚᱨᱚᱢ ᱨᱮᱱ ᱦᱚᱲ ᱦᱚᱸ ᱚᱱᱟ ᱠᱷᱟᱹᱛᱤᱨ ᱛᱮᱜᱮ ᱟᱯᱮ ᱠᱷᱨᱤᱥᱴᱟᱱ ᱫᱷᱚᱨᱚᱢ ᱨᱮᱱ ᱦᱚᱲ ᱫᱚᱠᱚ ᱮᱜᱮᱨᱮᱫ ᱯᱮᱭᱟ, ᱟᱢ ᱞᱮᱠᱟᱱ ᱠᱤᱪᱷᱩ ᱞᱩᱲᱩᱭ ᱦᱚᱲ ᱠᱚ ᱠᱟᱨᱚᱱᱟᱜ ᱛᱮᱜᱮ᱾ ᱚᱞᱪᱤᱠᱤ ᱡᱚᱛᱚ ᱟᱯᱮ ᱠᱟᱱᱟ, ᱚᱞᱪᱤᱠᱤ ᱵᱟᱭ ᱡᱟᱱᱟᱢ ᱠᱟᱱ ᱛᱟᱦᱮᱱᱟ, ᱥᱮ ᱱᱚᱣᱟ ᱟᱯᱮᱭᱟᱜ ᱚᱞᱪᱤᱠᱤ ᱡᱚᱠᱷᱚᱱ ᱵᱟᱭ ᱟᱵᱤᱥᱠᱟᱨ ᱠᱟᱱ ᱛᱟᱦᱮᱱᱟ? ᱟᱫᱚ ᱚᱞᱪᱤᱠᱤ ᱢᱟ ᱵᱟᱹᱧ ᱯᱟᱲᱦᱟᱣ ᱫᱟᱲᱮᱭᱟᱜ, ᱵᱟᱹᱧ ᱤᱭᱟᱹ ᱫᱟᱲᱮᱭᱟᱜ᱾ ᱛᱚ ᱟᱯᱮ ᱚᱱᱟ ᱚᱞᱪᱤᱠᱤ ᱨᱮ ᱪᱮᱫ? ᱚᱱᱟ ᱚᱞᱪᱤᱠᱤ᱾ ᱟᱢ ᱡᱩᱫᱤ ᱥᱟᱹᱨᱤᱜᱮ ᱟᱹᱫᱤᱵᱟᱹᱥᱤ ᱥᱟᱱᱛᱟᱲ ᱠᱟᱱᱟᱢ, ᱛᱚᱵᱮ ᱟᱹᱫᱤᱵᱟᱹᱥᱤ ᱥᱟᱱᱛᱟᱲ ᱨᱮᱭᱟᱜ ᱢᱚᱨᱢᱚ ᱫᱚ ᱟᱢ ᱵᱟᱢ ᱵᱩᱡᱷᱟᱹᱣ ᱠᱟᱫᱟ᱾ ᱛᱮᱦᱮᱧ ᱟᱹᱫᱤᱵᱟᱹᱥᱤ ᱥᱟᱱᱛᱟᱲᱟᱜ ᱡᱟᱦᱟᱸ ᱟᱹᱨᱤᱪᱟᱹᱞᱤ, ᱞᱟᱭᱼᱞᱟᱠᱪᱟᱨ ᱢᱮᱱᱟᱜ ᱟᱠᱟᱫ ᱛᱟᱵᱚᱱᱟ, ᱟᱢ ᱡᱩᱫᱤ ᱚᱱᱟ ᱢᱚᱡᱽ ᱛᱮᱢ ᱥᱮᱬᱟ ᱠᱮᱭᱟ ᱥᱮ, ᱛᱟᱦᱞᱮᱢ ᱵᱩᱡᱷᱟᱹᱣ ᱧᱟᱢ ᱫᱟᱲᱮ ᱠᱮᱭᱟ᱾ ᱟᱢ ᱟᱢᱟᱜ ᱵᱷᱤᱰᱤᱭᱳ ᱨᱮ ᱟᱢ ᱱᱤᱡᱮᱨ ᱛᱮᱜᱮᱢ ᱢᱮᱱᱮᱫ ᱠᱟᱱᱟ ᱡᱮ ᱤᱧ ᱚᱞᱪᱤᱠᱤ ᱯᱟᱲᱦᱟᱜ ᱵᱟᱹᱧ ᱵᱟᱲᱟᱭᱟ᱾ ᱛᱚ ᱟᱢ ᱫᱚ ᱡᱳᱨᱮ ᱢᱚᱴᱷᱮ ᱫᱚ ᱚᱠᱚᱭᱴᱟᱜ ᱯᱟᱲᱦᱟᱣ ᱦᱚᱪᱚᱭᱮᱫ ᱢᱮᱭᱟ ᱡᱮ ᱚᱞᱪᱤᱠᱤ ᱯᱟᱲᱦᱟᱣ ᱢᱮ? ᱚᱞᱪᱤᱠᱤ ᱡᱟᱦᱟᱸᱭ ᱢᱚᱡᱮ ᱟᱹᱭᱠᱟᱹᱣᱟ, ᱡᱟᱦᱟᱸᱭ ᱵᱮᱥᱮ ᱟᱹᱭᱠᱟᱹᱣᱟ, ᱩᱱᱤ ᱯᱟᱲᱦᱟᱣ ᱦᱚᱪᱚᱣᱟᱱ ᱜᱮ᱾ ᱟᱢ ᱫᱚ ᱡᱳᱨᱮ ᱢᱚᱴᱷᱮ ᱫᱚ ᱚᱠᱚᱭ ᱦᱚᱸ ᱵᱟᱭ ᱯᱟᱲᱦᱟᱣ ᱦᱚᱪᱚᱭᱮᱫ ᱢᱮᱭᱟ᱾ ᱟᱢ ᱞᱟᱡᱟᱜ ᱢᱮ ᱱᱚᱣᱟ ᱡᱮ ᱟᱢ ᱢᱤᱫᱴᱮᱱ ᱥᱟᱱᱛᱟᱲ ᱠᱟᱱᱟᱢ, ᱠᱤᱱᱛᱩ ᱟᱢ ᱚᱞᱪᱤᱠᱤ ᱵᱟᱢ ᱵᱟᱲᱟᱭᱟ᱾ ᱟᱨ ᱛᱮᱦᱮᱧ ᱟᱢ ᱱᱚᱣᱟ ᱤᱫᱤ ᱠᱟᱛᱮ ᱟᱢ ᱥᱮ ᱟᱯᱮ ᱞᱮᱠᱟᱱ ᱠᱚ ᱟᱨᱦᱚᱸ ᱠᱚ ᱢᱮᱱᱮᱫ ᱠᱟᱱᱟ ᱡᱮ ᱱᱚᱣᱟ ᱚᱞᱪᱤᱠᱤ ᱪᱮᱛᱟᱱ ᱛᱮᱜᱮ ᱱᱩᱠᱩ ᱫᱚ ᱫᱷᱚᱨᱢᱚ ᱦᱟᱹᱴᱤᱧ ᱨᱮᱱᱟᱜ ᱠᱟᱹᱢᱤ ᱨᱮᱱᱟᱜ ᱢᱤᱫᱴᱮᱱ ᱠᱟᱭᱫᱟ ᱠᱟᱹᱱᱩᱱ ᱠᱚ ᱛᱮᱭᱟᱨ ᱡᱚᱝᱚᱜ ᱠᱟᱱᱟ, ᱢᱤᱫᱴᱮᱱ ᱱᱟᱣᱟ ᱰᱟᱦᱟᱨ ᱠᱚ ᱟᱯᱱᱟᱨ ᱠᱟᱫᱟ᱾ ᱠᱤᱱᱛᱩ ᱚᱱᱠᱟ ᱫᱚ ᱵᱟᱝ ᱠᱟᱱᱟ᱾ ᱟᱯᱮ ᱡᱟᱦᱟᱸ ᱯᱮ ᱢᱚᱱᱮᱭᱮᱫ ᱠᱟᱱᱟ ᱚᱱᱠᱟ ᱫᱚ ᱵᱟᱝ ᱠᱟᱱᱟ᱾ ᱟᱯᱮ ᱡᱟᱦᱟᱸ ᱡᱟᱭᱜᱟ ᱨᱮᱯᱮ ᱮᱡᱩᱠᱮᱥᱚᱱ ᱯᱮ ᱧᱟᱢ ᱟᱠᱟᱫ, ᱡᱟᱦᱟᱸ ᱨᱮ ᱢᱳᱴᱤᱵᱷᱮᱥᱚᱱ ᱟᱠᱟᱱ ᱯᱮ, ᱯᱟᱞᱮᱱ ᱚᱱᱟᱜᱮ ᱟᱯᱮᱭᱟᱜ ᱢᱚᱱ ᱨᱮ ᱥᱮ ᱛᱚᱱ ᱨᱮ ᱮᱠᱫᱚᱢ ᱵᱟᱹᱭᱥᱟᱹᱣ ᱩᱛᱟᱹᱨ ᱟᱠᱟᱱ ᱛᱟᱯᱮᱭᱟ᱾ ᱠᱤᱱᱛᱩ ᱥᱟᱹᱨᱤ ᱡᱩᱫᱤ ᱯᱮ ᱧᱮᱞᱟ, ᱚᱱᱟ ᱢᱮᱫ ᱨᱮ ᱡᱟᱦᱟᱸ ᱯᱚᱨᱫᱟ ᱢᱮᱱᱟᱜ ᱟᱠᱟᱫ ᱛᱟᱯᱮ, ᱡᱩᱫᱤ ᱚᱱᱟ ᱯᱚᱨᱫᱟ ᱡᱩᱫᱤ ᱯᱮ ᱚᱪᱚᱜ ᱛᱟᱵᱚᱱᱟ, ᱛᱚ ᱯᱚᱨᱫᱟ ᱚᱪᱚᱜ ᱠᱟᱛᱮ ᱯᱮ ᱧᱮᱞ ᱧᱟᱢᱟ ᱡᱮ ᱵᱟᱝ, ᱡᱚᱛᱚ ᱜᱮ ᱡᱮᱢᱚᱱ ᱱᱚᱨᱢᱟᱞᱤ ᱢᱤᱫᱴᱮᱱ ᱱᱮᱪᱟᱨᱟᱞᱤ ᱦᱚᱲᱮ ᱧᱮᱞ ᱧᱟᱢᱮᱫ ᱠᱟᱱᱟ, ᱚᱱᱠᱟ ᱜᱮᱯᱮ ᱧᱮᱞ ᱧᱟᱢᱟ᱾ ᱛᱮᱦᱤᱧ ᱟᱢ ᱡᱩᱫᱤ ᱥᱟᱹᱨᱤᱜᱮ ᱥᱟᱱᱛᱟᱲ ᱠᱟᱱᱟᱢ, ᱠᱤᱱᱛᱩ ᱟᱢ ᱥᱟᱱᱛᱟᱲ ᱨᱮᱱᱟᱜ ᱵᱷᱟᱜᱽ ᱮᱢ ᱦᱟᱛᱟᱣ ᱮᱫᱟ, ᱥᱟᱱᱛᱟᱲᱟᱜ ᱡᱚᱛᱚ ᱠᱤᱪᱷᱩᱢ ᱦᱟᱛᱟᱣ ᱮᱫᱟ, ᱠᱤᱱᱛᱩ ᱟᱢ ᱫᱚ ᱫᱷᱚᱨᱚᱢ ᱞᱮᱠᱟᱛᱮ ᱮᱴᱟᱜ ᱠᱤᱪᱷᱩᱢ ᱚᱞᱚᱜ ᱠᱟᱱᱟ᱾ ᱴᱷᱤᱠ ᱜᱮᱭᱟ, ᱤᱧ ᱢᱟᱱᱟᱣ ᱠᱟᱫᱟ ᱚᱞᱚᱜ ᱠᱟᱱᱟ, ᱠᱤᱱᱛᱩ ᱥᱟᱱᱛᱟᱲ ᱜᱮᱢ ᱫᱳᱥᱟᱹᱣᱮᱫ ᱠᱚᱣᱟ, ᱥᱟᱱᱛᱟᱲᱟᱜ ᱚᱞᱪᱤᱠᱤᱢ ᱫᱩᱥᱟᱹᱣᱮᱫ ᱠᱟᱱᱟ, ᱛᱚ ᱱᱚᱣᱟ ᱫᱚ ᱠᱤᱱᱛᱩ ᱴᱷᱤᱠ ᱵᱟᱢ ᱠᱟᱹᱢᱤᱭᱮᱫᱟ᱾ ᱟᱭᱤᱱᱚᱛᱚ ᱟᱞᱮ ᱥᱴᱮᱯ ᱞᱮ ᱦᱟᱛᱟᱣᱟ ᱠᱤᱱᱛᱩ ᱟᱢ ᱪᱮᱛᱟᱱ ᱨᱮ᱾ ᱟᱢ ᱫᱚ ᱣᱟᱨᱱᱤᱝ ᱞᱮᱠᱟᱛᱮ ᱱᱚᱣᱟ ᱵᱷᱤᱰᱤᱭᱳᱧ ᱵᱮᱱᱟᱣ ᱠᱮᱫᱟ᱾ ᱱᱮᱠᱥᱴ ᱵᱷᱤᱰᱤᱭᱳ ᱯᱟᱨᱴ 2 ᱦᱤᱡᱩᱜ ᱠᱟᱱᱟ ᱦᱟᱸᱜ ᱟᱹᱰᱤ ᱩᱥᱟᱹᱨᱟ ᱜᱮ᱾ ᱛᱚ ᱛᱟᱺᱜᱤ ᱨᱮ ᱛᱟᱦᱮᱱ ᱛᱟᱵᱚᱱ ᱯᱮ, ᱱᱚᱣᱟ ᱵᱷᱤᱰᱤᱭᱳ ᱡᱟᱫᱟ ᱥᱮ ᱡᱟᱫᱟ ᱥᱮᱭᱟᱨ ᱛᱟᱵᱚᱱ ᱯᱮ ᱡᱮ ᱱᱩᱭ ᱵᱟᱝᱞᱟᱫᱮᱥ ᱨᱮ ᱱᱩᱭ ᱪᱤᱞᱤ ᱞᱩᱲᱩᱭ ᱦᱚᱲ ᱠᱟᱱᱟᱭ, ᱮᱱᱛᱮ ᱧᱩᱛᱩᱢ ᱪᱮᱫ ᱞᱮᱠᱟ ᱵᱟᱝ ᱮ ᱚᱞ ᱟᱠᱟᱫ ᱮᱱᱛᱮ ᱤᱧ ᱦᱚᱸ ᱵᱟᱹᱧ ᱵᱟᱲᱟᱭᱟ᱾ ᱛᱚ ᱡᱟᱭᱦᱳᱠ, ᱱᱩᱭ ᱦᱚᱲ ᱡᱟᱹᱥᱛᱤ ᱥᱮ ᱡᱟᱹᱥᱛᱤ ᱵᱷᱟᱭᱨᱟᱞᱚᱜ ᱮ ᱢᱮᱱᱫᱟ, ᱛᱚ ᱵᱷᱟᱭᱨᱟᱞ ᱟᱠᱟᱭ ᱯᱮ᱾ ᱴᱷᱤᱠ ᱜᱮᱭᱟ, ᱵᱷᱟᱭᱨᱟᱞ ᱠᱟᱭ ᱯᱮ᱾ ᱱᱩᱭ ᱦᱚᱲ ᱛᱤᱦᱤᱧᱮ ᱵᱷᱟᱭᱨᱟᱞᱚᱜᱼᱟ, ᱜᱟᱯᱟᱭ ᱵᱷᱟᱭᱨᱟᱞᱚᱜᱼᱟ, ᱵᱟᱨ ᱫᱤᱱ ᱨᱮᱜᱮ ᱪᱟᱵᱟᱜᱼᱟ᱾ ᱠᱤᱱᱛᱩ ᱛᱤᱦᱤᱧ ᱡᱟᱦᱟᱸᱭ ᱟᱵᱚ ᱥᱟᱹᱨᱤᱜᱮ ᱥᱟᱱᱛᱟᱲ ᱠᱟᱱᱟ ᱵᱚᱱ, ᱟᱵᱚ ᱫᱚ ᱱᱚᱝᱠᱟ ᱡᱟᱭᱡᱩᱜᱽ ᱡᱤᱭᱟᱹᱲ ᱜᱮᱵᱚᱱ ᱛᱟᱦᱮᱱᱟ᱾ ᱟᱨ ᱟᱵᱚᱣᱟᱜ ᱡᱟᱦᱟᱸ ᱟᱹᱨᱤᱪᱟᱹᱞᱤ ᱞᱟᱭᱼᱞᱟᱠᱪᱟᱨ ᱢᱮᱱᱟᱜ ᱠᱟᱱ ᱛᱟᱵᱚᱱᱟ, ᱱᱚᱝᱠᱟ ᱜᱮ ᱡᱤᱭᱟᱹᱲ ᱜᱮᱵᱚᱱ ᱫᱚᱦᱚᱭᱟ᱾ ᱟᱨ ᱱᱚᱣᱟ ᱜᱮ ᱤᱛᱤᱦᱟᱥ ᱨᱮ ᱛᱟᱦᱮᱱᱟ, ᱱᱚᱣᱟ ᱜᱮ ᱵᱳᱭ ᱯᱟᱛᱟ ᱨᱮ ᱥᱮ ᱯᱩᱛᱷᱤ ᱠᱚᱨᱮ ᱫᱚ ᱚᱞ ᱨᱟᱠᱟᱵ ᱛᱟᱦᱮᱱᱟ, ᱱᱚᱣᱟ ᱜᱮ ᱟᱵᱚ ᱠᱚᱨᱮᱱ ᱜᱤᱫᱽᱨᱟᱹ ᱠᱚ ᱯᱟᱲᱦᱟᱜ ᱛᱟᱵᱚᱱᱟ᱾ ᱠᱤᱱᱛᱩ ᱱᱩᱭᱟᱜ ᱧᱩᱛᱩᱢ ᱫᱚ ᱵᱟᱠᱚ ᱯᱟᱲᱦᱟᱜᱼᱟ᱾ ᱚᱠᱚᱭ ᱠᱚᱯᱮ ᱢᱚᱱᱮᱭᱟ ᱡᱮ ᱱᱩᱭ ᱵᱟᱝᱵᱚᱱ ᱵᱷᱟᱭᱨᱟᱞᱮᱭᱟ, ᱱᱚᱣᱟ ᱵᱷᱤᱰᱤᱭᱳ ᱵᱟᱵᱚᱱ ᱯᱟᱥᱱᱟᱣ, ᱚᱱᱠᱟ ᱫᱚ ᱵᱟᱝ ᱠᱟᱱᱟ᱾ ᱱᱩᱭ ᱫᱚ ᱵᱟᱨ ᱯᱮ ᱫᱤᱱ ᱞᱟᱹᱜᱤᱫ ᱜᱮ ᱵᱷᱟᱭᱨᱟᱞᱚᱜᱼᱟ, ᱠᱤᱱᱛᱩ ᱱᱩᱭ ᱱᱚᱝᱠᱟ ᱜᱮ ᱞᱮᱵᱮᱫ ᱠᱚᱪᱞᱚᱱᱮ ᱡᱚᱢᱟ, ᱛᱟᱨᱯᱚᱨᱮ ᱜᱮ ᱱᱩᱭ ᱫᱚ ᱠᱤᱱᱛᱩ ᱵᱚᱱ ᱛᱷᱤᱨ ᱫᱟᱲᱮᱣᱟᱭᱟ᱾ ᱛᱚ ᱱᱚᱣᱟ ᱵᱷᱤᱰᱤᱭᱳ ᱛᱟᱞᱟᱛᱮ ᱱᱚᱣᱟ ᱜᱮ ᱥᱟᱸᱫᱮᱥ ᱤᱧ ᱮᱢ ᱦᱚᱪᱚᱭᱮᱫ ᱠᱟᱱᱟ, ᱱᱚᱝᱠᱟᱱ ᱠᱚ ᱡᱟᱦᱟᱸᱭ ᱠᱚ ᱢᱚᱱᱮᱭᱮᱫ ᱠᱟᱱᱟ, ᱱᱚᱝᱠᱟᱱ ᱠᱚ ᱡᱟᱦᱟᱸᱭ ᱚᱞᱪᱤᱠᱤ ᱠᱚ ᱮᱫᱨᱮᱭᱟᱜ ᱠᱟᱱᱟ, ᱨᱟᱸᱜᱟᱜ ᱠᱟᱱᱟ ᱠᱚ, ᱩᱱᱠᱩ ᱫᱚᱧ ᱢᱮᱱᱟ ᱡᱮ ᱟᱯᱮ ᱫᱚ ᱚᱞᱪᱤᱠᱤ ᱥᱮᱬᱟ ᱫᱚ ᱚᱠᱚᱭ ᱫᱚ ᱡᱳᱨ ᱡᱚᱵᱚᱥᱛᱤ ᱵᱟᱭ ᱫᱚ ᱢᱮᱛᱟᱯᱮ ᱠᱟᱱᱟ᱾ ᱟᱯᱮᱭᱟᱜ ᱢᱚᱱᱮ ᱠᱟᱱᱟ, ᱟᱯᱮᱭᱟᱜ ᱢᱚᱨᱡᱤ ᱠᱟᱱᱟ, ᱟᱯᱮ ᱯᱮ ᱯᱟᱲᱦᱟᱣ ᱠᱷᱟᱡ ᱯᱮ ᱯᱟᱲᱦᱟᱜᱼᱟ, ᱵᱟᱝᱠᱷᱟᱱ ᱟᱞᱚᱯᱮ ᱯᱟᱲᱦᱟᱜᱼᱟ᱾ ᱠᱤᱱᱛᱩ ᱚᱞᱪᱤᱠᱤ ᱫᱚ ᱟᱞᱚᱯᱮ ᱫᱩᱥᱟᱹᱣᱟ, ᱴᱷᱤᱠ ᱜᱮᱭᱟ? ᱚᱞᱪᱤᱠᱤ ᱟᱞᱚᱯᱮ ᱫᱩᱥᱟᱹᱣᱟ᱾ ᱦᱩᱭ ᱫᱟᱲᱮᱭᱟᱜᱼᱟ ᱢᱤᱫᱴᱮᱡ ᱡᱟᱦᱟᱱᱟᱜ ᱡᱤᱱᱤᱥ ᱨᱮᱜᱮ ᱢᱤᱫ ᱥᱚᱢᱚᱭ ᱨᱮ 100% ᱯᱟᱨᱯᱷᱮᱠᱴ ᱵᱟᱝ ᱦᱩᱭ ᱫᱟᱲᱮᱭᱟᱜᱼᱟ᱾ ᱢᱟᱱᱟᱜ ᱠᱟᱹᱱᱟᱹᱧ ᱚᱞᱪᱤᱠᱤ ᱨᱮ 99% ᱴᱷᱤᱠ ᱨᱮᱦᱚᱸ 1% ᱜᱟᱱ ᱯᱟᱥᱮᱡ ᱵᱟᱭ ᱪᱟᱱᱥ ᱨᱮ 1% ᱜᱟᱱ ᱯᱟᱥᱮᱡ ᱢᱚᱡᱽ ᱵᱟᱹᱱᱩᱜᱼᱟ᱾ ᱛᱚ ᱚᱱᱟᱜᱮ ᱥᱟᱵ ᱨᱟᱠᱟᱵ ᱠᱟᱛᱮ ᱟᱞᱚᱯᱮ ᱵᱟᱹᱲᱤᱡ ᱯᱮ ᱢᱮᱛᱟᱣ ᱛᱟᱵᱚᱱᱟ, ᱠᱤᱱᱛᱩ 99.9% ᱡᱟᱦᱟᱸ ᱢᱚᱡᱽ ᱢᱮᱱᱟᱜ ᱠᱟᱫᱟ ᱚᱱᱟ ᱠᱤᱱᱛᱩ ᱟᱯᱮ ᱫᱚ ᱠᱤᱱᱛᱩ ᱵᱟᱯᱮ ᱠᱚᱭᱚᱜ ᱞᱩᱛᱩᱨᱟᱜ ᱠᱟᱱᱟ, ᱢᱮᱫ ᱞᱩᱛᱩᱨᱟᱜ ᱠᱟᱱᱟ᱾ ᱛᱚ ᱱᱚᱣᱟᱜᱤᱧ ᱢᱮᱱᱟ ᱡᱮ ᱟᱯᱮ ᱵᱮᱥᱛᱮ ᱵᱟᱲᱟᱭ ᱯᱮ ᱟᱨ ᱱᱩᱭ ᱦᱚᱲ ᱡᱟᱹᱥᱛᱤ ᱪᱮ ᱡᱟᱹᱥᱛᱤ ᱵᱷᱟᱭᱨᱟᱞ ᱯᱮ, ᱵᱟᱨ ᱯᱮ ᱫᱤᱱ ᱜᱮ ᱵᱩᱜᱤ ᱨᱮ ᱵᱷᱟᱭᱨᱟᱞ ᱠᱟᱛᱮ ᱛᱟᱦᱮᱸ ᱦᱚᱪᱚᱣᱟᱱ, ᱠᱤᱱᱛᱩ ᱱᱩᱭ ᱫᱟᱨᱟᱭ ᱛᱮ ᱢᱤᱫᱴᱮᱡ ᱥᱚᱢᱟᱡᱽ ᱨᱮ ᱟᱵᱚᱣᱟᱜ ᱢᱤᱫᱴᱮᱡ ᱢᱮᱥᱮᱡᱽ ᱪᱟᱞᱟᱜᱼᱟ ᱡᱮ ᱱᱚᱝᱠᱟ ᱟᱨ ᱡᱟᱦᱟᱸᱭ ᱵᱟᱠᱚ ᱨᱚᱲᱟ, ᱱᱩᱭ ᱞᱮᱠᱟ ᱟᱨ ᱨᱚᱲ ᱛᱮᱠᱚ ᱢᱟᱱᱮ ᱠᱚ ᱵᱚᱛᱚᱨᱚᱜᱼᱟ ᱠᱚ᱾ ᱡᱟᱦᱟᱸ ᱫᱚ ᱛᱮᱦᱤᱧ ᱥᱨᱟᱵᱚᱱᱤ ᱜᱟᱝᱜᱩᱞᱤ ᱵᱚᱱ ᱟᱵᱚ ᱡᱟᱦᱟᱸ ᱞᱮᱠᱟ ᱵᱚᱱ ᱯᱨᱮᱥᱟᱨᱟᱭᱤᱡᱽ ᱠᱟᱫᱮ, ᱡᱟᱦᱟᱸ ᱞᱮᱠᱟ ᱵᱚᱱ ᱫᱚᱢᱟᱣ ᱠᱟᱫᱮ, ᱚᱱᱠᱟ ᱜᱮ ᱱᱩᱭ ᱫᱚᱢᱟᱣ ᱫᱚᱢᱟᱣ ᱨᱮᱜᱮ ᱛᱟᱦᱮᱱᱟ, ᱱᱩᱭ ᱯᱨᱮᱥᱟᱨᱟᱭᱤᱡᱽ ᱨᱮ ᱛᱟᱦᱮᱱᱟ᱾ ᱟᱨ ᱱᱩᱭ ᱧᱮᱞᱛᱮ ᱟᱨᱦᱚᱸ ᱮᱴᱟᱜ ᱠᱚ ᱡᱟᱦᱟᱸᱭ ᱱᱚᱝᱠᱟ ᱨᱚᱲ ᱠᱚ ᱢᱮᱱᱮᱫ ᱠᱟᱱᱟ, ᱩᱱᱠᱩ ᱵᱟᱠᱚ ᱨᱚᱲᱟ᱾ ᱛᱚ ᱱᱮᱠᱥᱴ ᱯᱟᱨᱴ 2 ᱵᱷᱤᱰᱤᱭᱳ ᱞᱟᱹᱜᱤᱫ ᱛᱟᱺᱜᱤ ᱨᱮ ᱛᱟᱦᱮᱱ ᱛᱟᱵᱚᱱ ᱯᱮ᱾ ᱱᱚᱣᱟ ᱵᱷᱤᱰᱤᱭᱳ ᱡᱟᱫᱟ ᱥᱮ ᱡᱟᱫᱟ ᱥᱮᱭᱟᱨ ᱛᱟᱵᱚᱱ ᱯᱮ᱾ ᱢᱮᱱᱠᱷᱟᱱ ᱱᱚᱣᱟ ᱵᱷᱤᱰᱤᱭᱳ ᱢᱚᱡᱽ ᱯᱮ ᱟᱹᱭᱠᱟᱹᱣ ᱞᱮᱠᱷᱟᱱ ᱯᱮᱡᱽ ᱯᱷᱚᱞᱳᱭ ᱯᱮ, ᱡᱩᱫᱤ ᱤᱭᱩᱴᱩᱵ ᱠᱷᱚᱱᱟᱜ ᱯᱮ ᱧᱮᱞᱮᱫ ᱠᱷᱟᱱ ᱤᱭᱩᱴᱩᱵ ᱪᱮᱱᱮᱞ ᱥᱟᱵᱥᱠᱨᱟᱭᱤᱵ ᱯᱮ, ᱟᱨ ᱱᱚᱣᱟ ᱵᱷᱤᱰᱤᱭᱳ ᱠᱩᱥᱤᱭᱟᱜ ᱠᱟᱱ ᱠᱷᱟᱡ ᱞᱟᱭᱤᱠ ᱯᱮ, ᱟᱨ ᱤᱧ ᱢᱮᱱᱟ ᱥᱟᱶᱛᱮ ᱠᱚᱢᱮᱱᱴ ᱵᱚᱠᱥ ᱨᱮ ᱠᱚᱢᱮᱱᱴ ᱟᱞᱚᱯᱮ ᱦᱤᱲᱤᱧ ᱛᱟᱵᱚᱱᱟ᱾ ᱢᱮᱱᱠᱷᱟᱱ ᱛᱮᱦᱮᱧᱟᱜ ᱵᱷᱤᱰᱤᱭᱳ ᱫᱚ ᱱᱚᱣᱟ ᱢᱮᱱ ᱠᱟᱛᱮ ᱜᱮ ᱢᱩᱪᱟᱹᱫ ᱛᱟᱵᱚᱱᱟ᱾ ᱡᱚᱛᱚ ᱦᱚᱲ ᱜᱮ ᱱᱟᱯᱟᱭ ᱛᱮ ᱵᱮᱥ ᱛᱮᱵᱚᱱ ᱛᱟᱦᱮᱱ ᱢᱟ᱾ ᱢᱮᱱᱠᱷᱟᱱ ᱥᱟᱱᱟᱢ ᱠᱚ ᱢᱩᱪᱟᱹᱫ ᱨᱮ ᱡᱚᱦᱟᱨ ᱢᱮᱱ ᱠᱟᱛᱮ ᱤᱧ ᱪᱟᱵᱟᱭᱮᱫᱟ᱾ ᱡᱚᱦᱟᱨ᱾